ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱨᱟᱹᱥᱠᱟᱹ ᱵᱩᱡᱷᱟᱹᱣᱮᱱᱟ ᱱᱮᱣᱛᱟ ᱜᱤᱨᱟᱹ ᱧᱟᱢ ᱠᱟᱛᱮ᱾ ᱦᱳᱭ᱾ ᱟᱹᱰᱤ ᱥᱩᱨ ᱫᱤᱱ ᱵᱷᱤᱛᱤᱨ ᱨᱮ ᱡᱮᱰᱤ ᱯᱨᱳᱜᱨᱟᱢ ᱮᱴᱮᱱᱰ ᱦᱩᱭᱩᱜ ᱠᱟᱱᱟ᱾ ᱥᱩᱨ ᱫᱤᱱ ᱵᱷᱤᱛᱤᱨ ᱨᱮ ᱢᱮᱱᱫᱚ ᱫᱟᱨᱟᱭ ᱠᱟᱱ 21 ᱛᱟᱹᱨᱤᱠᱷ᱾ ᱛᱮᱦᱮᱧ ᱦᱩᱭᱩᱜ ᱠᱟᱱᱟ 17 ᱛᱟᱹᱨᱤᱠᱷ, 18, 19, 20, 21, ᱟᱨ 4 ᱫᱤᱱ, ᱢᱟᱱᱮ 3 ᱫᱤᱱ ᱯᱚᱨᱮ 4 ᱫᱤᱱ᱾ 21 ᱛᱟᱹᱨᱤᱠᱷ ᱦᱤᱞᱳᱜ ᱡᱮᱰᱤ ᱢᱮᱞᱟ, ᱡᱟᱦᱟᱸ ᱵᱟᱹᱨᱯᱟᱫᱟ ᱨᱮ ᱠᱷᱩᱵ ᱢᱟᱨᱟᱝ ᱢᱮᱞᱟ ᱪᱟᱹᱞᱩ ᱟᱠᱟᱱᱟ, ᱡᱚᱜᱚᱫᱷᱟᱛᱨᱤ ᱢᱮᱞᱟ ᱢᱮᱱᱛᱮ ᱠᱚ ᱞᱟᱹᱭᱮᱜᱼᱟ᱾ ᱦᱟᱱᱟ ᱫᱷᱟᱣ ᱟᱹᱞᱤᱧ ᱵᱟᱨ ᱦᱚᱲ ᱡᱟᱦᱟᱸ ᱞᱤᱧ ᱰᱮᱱᱥ ᱞᱮᱜᱼᱟ, ᱦᱟᱫᱟᱲ ᱫᱷᱟᱯᱟᱲ ᱴᱨᱟᱠᱴᱚᱨ, ᱚᱱᱟ ᱦᱟᱫᱟᱲ ᱫᱷᱟᱯᱟᱲ ᱴᱨᱟᱠᱴᱚᱨ ᱱᱩᱱᱟᱹᱜ ᱦᱟᱭᱞᱟᱭᱤᱴ ᱞᱮᱱᱟ, ᱡᱟᱦᱩ ᱛᱮᱦᱮᱧ ᱜᱮ ᱚᱱᱟ ᱥᱟᱨᱪ ᱠᱟᱛᱮ ᱞᱤᱧ ᱧᱮᱞᱮᱫ ᱛᱟᱦᱮᱸᱜᱼᱟ, ᱯᱟᱠᱷᱟᱯᱟᱠᱷᱤ 3-4 ᱞᱟᱠᱷ ᱦᱚᱲ ᱠᱚ ᱧᱮᱞ ᱠᱟᱜᱼᱟ ᱚᱱᱟ ᱵᱷᱤᱰᱤᱭᱳ, ᱢᱟᱱᱮ ᱡᱟᱦᱟᱸ ᱥᱴᱮᱡᱽ ᱨᱮ ᱰᱮᱱᱥ ᱦᱩᱭ ᱞᱮᱱᱟ᱾ ᱦᱳᱭ᱾ 2023 ᱨᱮ ᱴᱨᱮᱱᱰᱤᱝ ᱥᱚᱝ ᱞᱮᱠᱟᱛᱮ ᱛᱟᱦᱮᱸ ᱠᱟᱱᱟ ᱦᱟᱫᱟᱲ ᱫᱷᱟᱯᱟᱲ ᱴᱨᱟᱠᱴᱚᱨ᱾ ᱚᱱᱟ ᱠᱷᱟᱹᱛᱤᱨ ᱯᱟᱞᱮ ᱚᱱᱟ ᱠᱚ ᱧᱮᱞ ᱞᱮᱜᱼᱟ, ᱦᱟᱭᱮᱥᱴ ᱵᱷᱤᱭᱩᱡᱽ ᱠᱚ ᱪᱟᱞᱟᱣ ᱞᱮᱱᱟ ᱚᱱᱟ ᱵᱷᱤᱰᱤᱭᱳᱡᱽ ᱨᱮ᱾ ᱟᱨ ᱵᱟᱫ ᱵᱟᱹᱠᱤ ᱪᱤᱠᱟᱹᱭᱮᱱᱟ? ᱵᱤᱴᱤ ᱠᱷᱟᱹᱞᱤ ᱫᱟᱹᱲ ᱦᱮᱡ ᱮᱱᱟᱭ᱾ ᱟᱨ ᱵᱟᱫ ᱵᱟᱹᱠᱤ ᱡᱟᱦᱟᱸ ᱛᱤᱱᱟᱹᱜ ᱜᱮ ᱦᱟᱸᱜ ᱰᱮᱱᱥ ᱞᱮᱜᱼᱟ ᱠᱚ, ᱦᱚᱸ, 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 ᱚᱝ ᱧᱚᱜ᱾ ᱡᱟᱦᱟᱸ ᱛᱤᱱᱟᱹᱜ ᱜᱮᱠᱚ ᱰᱮᱱᱥ ᱞᱮᱜᱼᱟ ᱦᱤᱨᱳ ᱦᱤᱨᱳᱭᱤᱱ ᱠᱚ, ᱯᱨᱟᱭ ᱛᱚ ᱩᱱᱠᱩᱣᱟᱜ ᱵᱷᱤᱭᱩᱡᱽ ᱩᱱᱟᱹᱜ ᱵᱟᱝ ᱪᱟᱞᱟᱣ ᱟᱠᱟᱱᱟ ᱡᱟᱦᱟᱸ ᱛᱤᱱᱟᱹᱜ ᱟᱹᱞᱤᱧ ᱵᱟᱨ ᱦᱚᱲᱟᱜ ᱪᱟᱞᱟᱣ ᱞᱮᱱᱟ᱾ ᱦᱳᱭ᱾ ᱟᱹᱞᱤᱧ ᱦᱚᱸ ᱜᱨᱩᱯ ᱰᱮᱱᱥ ᱜᱮᱞᱤᱧ ᱠᱚᱨᱟᱣ ᱞᱮᱜᱼᱟ, ᱠᱚᱢᱮᱰᱤ ᱯᱮᱴᱟᱨᱱ ᱛᱮ ᱠᱚᱨᱟᱣ ᱦᱩᱭ ᱞᱮᱱᱟ᱾ ᱟᱫᱚ ᱱᱤᱭᱟᱹ ᱫᱷᱟᱣ ᱦᱚᱸ ᱚᱱᱠᱟ ᱜᱮ ᱟᱥᱟ ᱢᱮᱱᱟᱜ ᱠᱟᱜᱼᱟ, ᱠᱚᱢᱮᱰᱤ ᱯᱮᱴᱟᱨᱱ ᱰᱟᱱᱥ, ᱠᱷᱟᱛᱟᱨᱱᱟᱠ ᱰᱟᱱᱥ, ᱢᱟᱱᱮ ᱠᱚᱢᱮᱰᱤ ᱥᱴᱟᱭᱤᱞ ᱛᱮ ᱦᱟᱸᱜ᱾ ᱦᱳᱭ, ᱟᱯᱮ ᱟᱵᱚ ᱢᱟ ᱠᱚᱢᱮᱰᱤ ᱦᱚᱲ ᱜᱮ ᱫᱚ᱾ ᱦᱳᱭ, ᱟᱯᱮ ᱠᱚ ᱮᱱᱴᱟᱨᱴᱮᱱᱢᱮᱱᱴ ᱵᱟᱠᱷᱨᱟ ᱥᱮᱴᱮᱨ ᱦᱩᱭᱩᱜ ᱠᱟᱱᱟ ᱫᱟᱨᱟᱭ ᱠᱟᱱ 21 ᱛᱟᱹᱨᱤᱠᱷ᱾ ᱩᱭᱦᱟᱹᱨ ᱫᱚᱦᱚ ᱠᱟᱜ ᱛᱟᱵᱚᱱ ᱯᱮ, ᱪᱮᱫ ᱵᱟᱨ ᱯᱟᱲᱟᱜ ᱠᱟᱱᱟ? ᱛᱮᱦᱮᱧ ᱦᱩᱭᱱᱟ ᱥᱚᱱᱰᱮ᱾ ᱦᱳᱭ, ᱛᱮᱦᱮᱧ ᱥᱚᱱᱰᱮ᱾ ᱢᱚᱱᱰᱮ, ᱴᱩᱭᱥᱰᱮ, ᱣᱮᱰᱱᱮᱥᱰᱮ, ᱛᱷᱟᱨᱥᱰᱮ, ᱜᱩᱨᱩᱵᱟᱨ ᱫᱤᱱ ᱨᱮ ᱯᱟᱲᱟᱜ ᱠᱟᱱᱟ᱾ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱵᱟᱥ᱾ ᱜᱩᱨᱩᱵᱟᱨ ᱦᱤᱞᱳᱜ 21 ᱛᱟᱹᱨᱤᱠᱷ ᱥᱤᱸᱜᱟᱹᱲ ᱵᱮᱲᱟ 7ᱴᱟ ᱠᱷᱚᱱ 11ᱴᱟ ᱵᱷᱤᱛᱤᱨ ᱨᱮ᱾ ᱟᱨ ᱱᱚᱣᱟ ᱯᱨᱳᱜᱨᱟᱢ ᱫᱚ ᱢᱟᱥᱟ ᱟᱨᱢᱤ ᱯᱟᱦᱴᱟ ᱠᱷᱚᱱ ᱦᱩᱭᱩᱜ ᱠᱟᱱᱟ᱾ ᱦᱳᱭ᱾ ᱡᱟᱦᱟᱸ ᱢᱟᱥᱟ ᱟᱨᱢᱤ ᱟᱵᱚ ᱵᱚᱱ ᱵᱟᱲᱟᱭ ᱜᱮᱭᱟ, ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ᱾ ᱢᱟᱥᱟ ᱫᱚ ᱟᱹᱰᱤ ᱥᱮᱫᱟᱭ ᱠᱷᱚᱱ ᱢᱮᱱᱟᱭ ᱠᱟᱫᱮᱭᱟ᱾ ᱟᱨ ᱢᱟᱥᱟ ᱟᱨᱢᱤ, ᱫᱩ, ᱟᱢ ᱫᱚ ᱫᱟᱬᱟ ᱵᱟᱲᱟᱭ ᱢᱮ᱾ ᱢᱟᱥᱟ ᱟᱨᱢᱤ ᱜᱮ ᱡᱚᱜᱚᱫᱷᱟᱛᱨᱤ ᱢᱮᱞᱟ ᱨᱮᱫᱚ ᱯᱩᱭᱞᱩ ᱟᱹᱰᱤ ᱢᱟᱲᱟᱝ ᱫᱚ ᱯᱨᱳᱜᱨᱟᱢ ᱛᱟᱦᱮᱸᱜᱼᱟ, ᱢᱤᱫᱴᱟᱝ ᱜᱮ ᱥᱟᱱᱛᱟᱲᱤ ᱠᱟᱞᱪᱟᱨᱟᱞ ᱯᱨᱳᱜᱨᱟᱢ ᱛᱟᱦᱮᱱ ᱛᱟᱦᱮᱸᱜᱼᱟ᱾ ᱟᱪᱪᱷᱟ᱾ ᱚᱱᱟ ᱢᱟᱥᱟ ᱟᱨᱢᱤ ᱜᱮ ᱡᱷᱚᱛᱚ ᱦᱚᱲ ᱠᱚ ᱴᱷᱤᱠᱟᱹ ᱞᱮᱫᱟ᱾ ᱟᱫᱚ ᱵᱟᱹᱭ ᱵᱟᱹᱭ ᱛᱮ ᱟᱫᱚ ᱦᱟᱸᱜ ᱠᱤᱪᱷᱩ ᱜᱟᱱ ᱟᱨᱦᱚᱸ ᱮᱥᱳᱥᱤᱭᱮᱥᱚᱱ ᱠᱚ ᱚᱰᱚᱠ ᱮᱱᱛᱮ ᱱᱮᱛᱟᱨ ᱫᱚ ᱵᱟᱨᱥᱤᱧ ᱯᱮ ᱢᱟᱦᱟ ᱦᱚᱸ ᱦᱩᱭᱩᱜ ᱠᱟᱱᱟ, ᱢᱤᱫ ᱫᱷᱟᱣ ᱢᱟ ᱯᱮ ᱫᱷᱟᱣ ᱥᱟᱱᱛᱟᱲᱤ ᱯᱨᱳᱜᱨᱟᱢ ᱦᱩᱭ ᱞᱮᱱᱟ᱾ ᱦᱳᱭ᱾ ᱟᱫᱚ ᱱᱤᱭᱟᱹ ᱫᱷᱟᱣ ᱫᱚ ᱦᱟᱸᱜ ᱤᱧ ᱴᱷᱮᱡ ᱢᱟ ᱠᱷᱚᱵᱚᱨ ᱚᱱᱠᱟ ᱵᱟᱹᱱᱩᱜ ᱠᱟᱜᱼᱟ ᱛᱤᱥ ᱛᱤᱥ ᱥᱟᱱᱛᱟᱲᱤ ᱯᱨᱳᱜᱨᱟᱢ ᱦᱩᱭᱩᱜ ᱠᱟᱱᱟ᱾ ᱟᱨ ᱤᱧ ᱡᱟᱦᱟᱸ ᱞᱮᱠᱟ ᱠᱚ ᱠᱚᱱᱴᱟᱠᱴ ᱠᱟᱫᱤᱧᱟ ᱢᱟᱥᱟ ᱟᱨᱢᱤ ᱯᱟᱦᱴᱟ ᱠᱷᱚᱡ, ᱟᱵᱚ ᱥᱴᱮᱴ ᱯᱨᱮᱥᱤᱰᱮᱱᱴ ᱥᱩᱠᱞᱟᱞ ᱢᱟᱨᱰᱤ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ, ᱩᱱᱠᱤᱱ ᱦᱟᱸᱜ ᱱᱮᱣᱛᱟ ᱜᱤᱨᱟᱹ ᱠᱤᱱ ᱪᱟᱞ ᱠᱟᱣᱟᱫ ᱞᱤᱧᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱚ ᱥᱮᱴᱮᱨᱚᱜ ᱠᱟᱱᱟᱞᱤᱧ 21 ᱛᱟᱹᱨᱤᱠᱷ ᱦᱤᱞᱳᱜ᱾ ᱟᱨ ᱢᱟᱥᱟ ᱟᱨᱢᱤᱭᱟᱜ ᱩᱫᱽᱫᱮᱥᱥᱚ ᱫᱚ ᱱᱚᱣᱟ ᱠᱟᱱᱟ, ᱠᱟᱹᱴᱤᱡ ᱞᱤᱧ ᱞᱟᱹᱭ ᱥᱚᱫᱚᱨᱟ᱾ ᱦᱟᱯᱮ ᱥᱮ ᱢᱟ, ᱟᱞᱚᱢ ᱦᱩᱨᱤᱭᱟ, ᱦᱟᱯᱮ᱾ ᱢᱟᱥᱟ ᱟᱨᱢᱤᱭᱟᱜ ᱩᱫᱽᱫᱮᱥᱥᱚ ᱫᱚ ᱱᱚᱣᱟ ᱠᱟᱱᱟ᱾ ᱳᱦᱳ, ᱟᱹᱜᱩᱭ ᱢᱮᱥᱮ᱾ ᱢᱟᱱᱮ ᱵᱤᱴᱤ ᱠᱷᱟᱹᱞᱤ ᱫᱟᱹᱲ ᱵᱟᱲᱟᱜᱼᱟᱭ ᱪᱤᱠᱟᱹ, ᱠᱷᱟᱹᱞᱤ ᱱᱩᱭ ᱢᱟᱱᱮ ᱰᱤᱥᱴᱟᱵ ᱪᱮᱛᱟᱱ ᱰᱤᱥᱴᱟᱵ᱾ ᱦᱚᱸ, ᱟᱹᱜᱩᱭ, ᱟᱹᱜᱩᱭ ᱢᱮ, ᱟᱹᱜᱩᱭ ᱢᱮ, ᱵᱟᱠᱷᱟᱡ ᱮ ᱦᱩᱨᱤᱭᱟᱭ᱾ ᱢᱟᱥᱟ ᱟᱨᱢᱤᱭᱟᱜ ᱩᱫᱽᱫᱮᱥᱥᱚ ᱫᱚ ᱱᱚᱣᱟ ᱠᱟᱱᱟ, ᱡᱟᱦᱟᱸ ᱯᱨᱳᱜᱨᱟᱢ ᱦᱩᱭᱩᱜ ᱠᱟᱱᱟ ᱠᱷᱟᱹᱞᱤ ᱮᱱᱴᱟᱨᱴᱮᱱᱢᱮᱱᱴ, ᱨᱟᱹᱥᱠᱟᱹ ᱨᱚᱢᱚᱡᱽ, ᱤᱱᱟᱹ ᱵᱷᱤᱛᱤᱨ ᱨᱮᱫᱚ ᱥᱤᱢᱤᱛ ᱫᱚ ᱵᱟᱹᱱᱩᱜ ᱠᱟᱜᱼᱟ᱾ ᱦᱳᱭ᱾ ᱢᱟᱥᱟ ᱟᱨᱢᱤᱭᱟᱜ ᱯᱨᱳᱜᱨᱟᱢ ᱵᱚᱱ ᱵᱟᱲᱟᱭ ᱜᱮᱭᱟ, ᱡᱟᱦᱟᱸ ᱞᱮᱠᱟ ᱥᱩᱠᱞᱟᱞ ᱢᱟᱨᱰᱤ ᱜᱚᱢᱠᱮ ᱛᱤᱠᱤᱱ ᱥᱟᱞᱟᱜ ᱛᱮ ᱢᱚᱬᱮ ᱦᱚᱲ ᱴᱤᱢ ᱟᱠᱚ ᱠᱚ ᱪᱟᱞᱟᱣ ᱞᱮᱱᱟ ᱫᱤᱞᱞᱤ ᱛᱟᱲᱟᱢ ᱛᱟᱲᱟᱢ ᱛᱮ ᱢᱚᱭᱩᱨᱵᱷᱚᱸᱡᱽ ᱢᱤᱫᱴᱟᱝ ᱥᱴᱮᱴ ᱫᱟᱹᱵᱤ ᱵᱟᱠᱷᱨᱟ ᱛᱮ, ᱪᱤᱠᱟᱹᱛᱮ ᱟᱵᱚ ᱱᱚᱣᱟ ᱢᱤᱫᱴᱟᱝ ᱨᱟᱡᱽᱡᱚ ᱵᱚᱱ ᱵᱮᱱᱟᱣᱟ᱾ ᱟᱵᱚ ᱱᱚᱣᱟ ᱢᱚᱭᱩᱨᱵᱷᱚᱸᱡᱽ ᱨᱮᱱ ᱟᱹᱫᱤᱵᱟᱹᱥᱤ ᱟᱹᱰᱤ ᱦᱚᱞᱚᱠᱚᱪᱚᱜ ᱠᱟᱱᱟ ᱠᱚ, ᱟᱹᱰᱤ ᱦᱟᱨᱠᱮᱛ ᱥᱟᱥᱮᱛ ᱨᱮ ᱢᱮᱱᱟᱜ ᱠᱚᱣᱟ᱾ ᱚᱱᱟ ᱠᱷᱟᱹᱛᱤᱨ ᱟᱵᱚ ᱢᱟᱨᱟᱝ ᱟᱭᱳ, ᱢᱚᱦᱟᱢᱚᱦᱤᱢ ᱨᱟᱥᱴᱨᱚᱯᱚᱛᱤ ᱢᱟᱨᱟᱝ ᱟᱭᱳ ᱴᱷᱮᱡ ᱠᱤᱱ ᱪᱟᱞᱟᱣ ᱞᱮᱱᱟ, ᱫᱨᱚᱯᱚᱫᱤ ᱢᱩᱨᱢᱩ ᱛᱤᱠᱤᱱ ᱴᱷᱮᱡ᱾ ᱛᱚ ᱚᱱᱠᱟ ᱜᱮ ᱱᱤᱭᱟᱹ ᱫᱷᱟᱣ ᱟᱨ ᱢᱤᱫᱴᱟᱝ ᱫᱟᱹᱵᱤ ᱤᱫᱤ ᱠᱟᱛᱮ ᱱᱤᱛᱚᱜ ᱞᱟᱹᱲᱦᱟᱹᱭ ᱪᱟᱞᱟᱜ ᱠᱟᱱᱟ, ᱡᱟᱦᱟᱸ ᱠᱤ ᱮᱢᱥ, ᱫᱤᱛᱤᱭᱚ ᱮᱢᱥ ᱟᱵᱚ ᱢᱚᱭᱩᱨᱵᱷᱚᱸᱡᱽ ᱨᱮ ᱱᱚᱰᱮ ᱵᱮᱱᱟᱜ ᱞᱟᱹᱠᱛᱤ ᱠᱟᱱᱟ, ᱢᱟᱱᱮ ᱢᱟᱨᱟᱝ ᱦᱚᱥᱯᱤᱴᱟᱞ᱾ ᱡᱟᱦᱟᱸ ᱞᱮᱠᱟ ᱟᱵᱚ ᱩᱰᱤᱥᱟ ᱨᱮ ᱢᱤᱫᱴᱟᱝ ᱢᱟᱨᱟᱝ ᱧᱚᱜ ᱦᱚᱥᱯᱤᱴᱟᱞ ᱢᱮᱱᱟᱜᱼᱟ ᱠᱚᱴᱚᱠ ᱨᱮ, ᱚᱸᱰᱮ ᱡᱷᱚᱛᱚ ᱠᱚ ᱫᱟᱹᱲ ᱥᱮᱱᱚᱜ ᱠᱟᱱᱟ᱾ ᱦᱳᱭ᱾ ᱱᱚᱰᱮ ᱵᱟᱹᱨᱯᱟᱫᱟ ᱤᱫᱤ ᱠᱚᱯᱮ, ᱦᱟᱸᱰᱮ ᱜᱮᱠᱚ ᱨᱮᱯᱷᱟᱨ ᱠᱚᱣᱟ᱾ ᱡᱟᱦᱟᱸ ᱠᱷᱟᱹᱛᱤᱨ ᱯᱮᱥᱮᱱᱴ ᱦᱚᱨ ᱨᱮᱠᱚ ᱜᱩᱡᱩᱜ ᱠᱟᱱᱟ᱾ ᱛᱚ ᱚᱱᱟ ᱟᱞᱚ ᱨᱮᱯᱷᱟᱨ ᱦᱩᱭᱩᱜ ᱢᱟ, ᱚᱱᱟ ᱵᱟᱠᱷᱨᱟ ᱥᱩᱠᱞᱟᱞ ᱢᱟᱨᱰᱤ ᱜᱚᱢᱠᱮ ᱛᱟᱹᱠᱤᱱ ᱢᱤᱫ ᱯᱚᱫᱚᱠᱷᱮᱯ ᱠᱤᱱ ᱦᱟᱛᱟᱣ ᱠᱟᱜᱼᱟ ᱡᱮ ᱟᱵᱚ ᱢᱚᱭᱩᱨᱵᱷᱚᱸᱡᱽ ᱨᱮ ᱫᱤᱛᱤᱭᱚ ᱮᱢᱥ, ᱥᱮᱠᱮᱱᱰ ᱮᱢᱥ, ᱢᱟᱱᱮ ᱢᱟᱨᱟᱝ ᱦᱚᱥᱯᱤᱴᱟᱞ ᱵᱮᱱᱟᱜ ᱢᱟ᱾ ᱤᱱᱟᱹ ᱠᱷᱟᱱ ᱫᱚ ᱟᱵᱚ ᱟᱹᱫᱤᱵᱟᱹᱥᱤ ᱨᱮᱸᱜᱮᱡ ᱱᱟᱪᱟᱨ ᱦᱚᱲ ᱩᱯᱠᱟᱹᱨᱚᱜᱼᱟ ᱠᱚ᱾ ᱦᱳᱭ, ᱦᱳᱭ᱾ ᱛᱚ ᱱᱚᱜᱼᱚ ᱱᱚᱣᱟ ᱠᱚ ᱢᱳᱴᱤᱵᱷ ᱢᱮᱱᱟᱜ ᱠᱟᱜᱼᱟ, ᱱᱚᱜᱼᱚ ᱱᱚᱣᱟ ᱠᱚ ᱴᱟᱨᱜᱮᱴ ᱢᱮᱱᱟᱜ ᱠᱟᱜᱼᱟ, ᱱᱚᱜᱼᱚ ᱱᱚᱣᱟ ᱠᱚ ᱠᱤᱪᱷᱩ ᱜᱟᱱ ᱠᱟᱛᱷᱟ ᱞᱟᱹᱭ ᱥᱚᱫᱚᱨ ᱟᱨ ᱵᱟᱝ ᱡᱩᱢᱤᱫ ᱵᱟᱠᱷᱨᱟ, ᱦᱚᱲ ᱠᱚ ᱡᱩᱢᱤᱫ ᱵᱟᱠᱷᱨᱟ ᱢᱟᱥᱟ ᱟᱨᱢᱤᱭᱟᱜ ᱯᱨᱳᱜᱨᱟᱢ ᱫᱚ ᱦᱩᱭᱩᱜ ᱠᱟᱱᱟ ᱡᱚᱜᱚᱫᱷᱟᱛᱨᱤ ᱢᱮᱞᱟ ᱨᱮ᱾ ᱨᱟᱹᱥᱠᱟᱹ ᱨᱚᱢᱚᱡᱽ ᱫᱚ ᱛᱟᱭᱚᱢ ᱵᱤᱫᱟᱹᱞ ᱠᱟᱛᱷᱟ, ᱦᱳᱭ᱾ ᱦᱚᱲ ᱡᱩᱢᱤᱫ ᱟᱨ ᱠᱤᱪᱷᱩ ᱜᱟᱱ ᱠᱟᱛᱷᱟ ᱵᱟᱲᱟᱭ ᱡᱚᱝ, ᱚᱱᱟ ᱥᱟᱞᱟᱜ ᱛᱮ ᱨᱟᱹᱥᱠᱟᱹ ᱨᱚᱢᱚᱡᱽ ᱛᱟᱦᱮᱱ ᱠᱟᱱᱟ᱾ ᱛᱚ ᱱᱚᱜᱼᱚ ᱱᱚᱣᱟ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱛᱚ ᱟᱥᱟᱭᱟᱞᱤᱧ ᱥᱟᱱᱟᱢ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱢᱚᱭᱩᱨᱵᱷᱚᱸᱡᱽ ᱰᱤᱥᱴ ᱡᱟᱦᱟᱸ ᱵᱟᱨᱤᱯᱚᱫᱟ ᱵᱟᱡᱟᱨ ᱪᱮᱛᱟᱱ ᱨᱮ ᱢᱟᱨᱟᱝ ᱢᱮᱞᱟ ᱦᱩᱭᱩᱜ ᱠᱟᱱᱟ, ᱡᱚᱜᱚᱫᱷᱟᱛᱨᱤ ᱢᱮᱞᱟ᱾ ᱛᱚ ᱚᱱᱟ ᱫᱚ ᱦᱟᱸᱜ ᱪᱟᱹᱞᱩ ᱟᱠᱟᱱᱟ ᱚᱞᱨᱮᱰᱤ, ᱮᱴᱟᱜ ᱪᱷᱟᱹᱛᱤᱠ ᱠᱚᱣᱟᱜ ᱯᱨᱳᱜᱨᱟᱢ ᱪᱟᱞᱟᱜ ᱠᱟᱱᱟ 13 ᱛᱟᱹᱨᱤᱠᱷ ᱠᱷᱚᱱ 26 ᱛᱟᱹᱨᱤᱠᱷ ᱥᱮ 24 ᱛᱟᱹᱨᱤᱠᱷ ᱵᱷᱤᱛᱤᱨ ᱨᱮ᱾ 21 ᱛᱟᱹᱨᱤᱠᱷ ᱦᱤᱞᱳᱜ ᱟᱵᱚ ᱥᱟᱱᱛᱟᱲᱤ ᱯᱨᱳᱜᱨᱟᱢ ᱢᱤᱫ ᱫᱚᱦᱚ ᱦᱩᱭ ᱟᱠᱟᱱᱟ ᱢᱟᱥᱟ ᱟᱨᱢᱤ ᱯᱟᱥᱴᱟ ᱠᱷᱚᱱ᱾ ᱛᱚ ᱚᱱᱟᱨᱮ ᱥᱟᱱᱟᱢ ᱦᱚᱲ ᱦᱤᱡᱩᱜ ᱛᱟᱵᱚᱱ ᱯᱮ᱾ ᱟᱹᱞᱤᱧ ᱯᱟᱥᱴᱟ ᱠᱷᱚᱱ ᱱᱮᱣᱛᱟ ᱛᱟᱦᱮᱸᱭᱮᱱᱟ᱾ ᱦᱳᱭ᱾ ᱨᱟᱹᱥᱠᱟᱹᱭᱟᱵᱚᱱ, ᱨᱚᱢᱚᱡᱟᱵᱚᱱ, ᱚᱱᱟ ᱥᱟᱞᱟᱜ ᱛᱮ ᱵᱩᱜᱤ ᱵᱟᱹᱲᱤᱡ ᱠᱟᱛᱷᱟ ᱦᱚᱸᱵᱚᱱ ᱵᱟᱲᱟᱭ ᱫᱟᱲᱮᱭᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾